ᱦᱟᱹᱱᱤ ᱩᱴᱷᱟᱹᱣ ᱞᱟᱹᱜᱤᱫ ᱟᱢᱤᱧ ᱥᱟᱱᱛᱟᱣᱮᱫ ᱢᱮᱭᱟ᱾ ᱢᱚᱡᱽ ᱦᱚᱲᱟᱜ ᱡᱤᱭᱚᱱ ᱫᱚ ᱱᱚᱜᱼᱚ ᱱᱚᱝᱠᱟ ᱛᱟᱦᱮᱸ᱾ ᱵᱩᱡᱷᱟᱹᱣ ᱠᱮᱫᱟ ᱯᱮ ᱥᱮ ᱵᱟᱝ? ᱦᱮᱸ? ᱵᱩᱡᱷᱟᱹᱣ ᱠᱮᱫᱟ ᱯᱮ ᱥᱮ ᱵᱟᱯᱮ ᱵᱩᱡᱷᱟᱹᱣ ᱠᱮᱫᱟ? ᱡᱩᱨᱤ ᱯᱩᱨᱤ ᱨᱮᱯᱮ ᱡᱷᱚᱜᱽᱲᱟ, ᱴᱷᱮᱸᱜᱟ ᱥᱟᱵ ᱠᱟᱛᱮᱢ ᱪᱟᱞᱟᱜ ᱠᱟᱱᱟ, "ᱦᱮᱭ, ᱤᱧᱟᱹᱜ ᱠᱟᱛᱷᱟ ᱵᱟᱢ ᱟᱸᱡᱚᱢᱟ?" ᱚᱱᱠᱟᱭᱟᱢ? ᱵᱟᱵᱟ ᱠᱚᱣᱟᱜ ᱡᱟᱹᱥᱛᱤ ᱫᱟᱲᱮ ᱫᱚ ᱛᱟᱦᱮᱱᱟ ᱛᱚ᱾ ᱚᱱᱠᱟᱭᱟᱯᱮ? ᱦᱮᱸ? ᱥᱮ ᱞᱩᱛᱩᱨ ᱯᱮᱴᱮᱨ ᱠᱟᱛᱮᱢ ᱫᱟᱞᱮᱭᱟ ᱚᱸᱰᱮ ᱜᱮ? ᱛᱤᱱᱟᱹᱜ ᱤᱧ ᱠᱷᱚᱨᱪᱟᱣ ᱠᱟᱫᱟ, ᱟᱢ ᱟᱹᱜᱩ ᱞᱟᱹᱜᱤᱫ ᱵᱟᱲᱟᱭᱟ? ᱚᱱᱠᱟᱢ ᱨᱚᱲᱟ? ᱡᱩᱫᱤ ᱜᱚ-ᱵᱟᱵᱟ ᱵᱚᱭᱦᱟ ᱢᱤᱥᱤ ᱠᱟᱛᱮ ᱤᱥᱚᱨᱟᱜ ᱫᱩᱞᱟᱹᱲ ᱱᱚᱜᱼᱚ ᱱᱚᱣᱟ ᱠᱟᱱᱟ᱾ ᱟᱨ ᱛᱮᱦᱮᱧᱟᱜ ᱵᱟᱱᱟᱨ ᱯᱟᱴ ᱨᱮᱵᱚᱱ ᱟᱸᱡᱚᱢ ᱠᱮᱫᱟ, ᱯᱨᱚᱵᱷᱟᱵᱽᱥᱟᱞᱤ ᱱᱩᱭ ᱨᱟᱡᱟ ᱫᱟᱣᱩᱫ ᱟᱨ ᱨᱟᱡᱟ ᱥᱟᱩᱞ ᱨᱮ ᱯᱨᱚᱵᱷᱟᱵᱽᱥᱟᱞᱤ ᱫᱚ ᱚᱠᱚᱭ ᱦᱩᱭᱱᱟ? ᱦᱮᱸ, ᱚᱠᱚᱭ ᱦᱩᱭᱱᱟ? ᱨᱟᱡᱟ ᱫᱟᱣᱩᱫ᱾ ᱟᱨ ᱟᱵᱚ ᱡᱚᱛᱚ